ᱟᱨ ᱛᱤᱥ ᱡᱤᱵᱚᱱ ᱨᱮ, ᱱᱚᱣᱟ ᱵᱷᱤᱰᱤᱭᱳ ᱟᱸᱡᱚᱢ ᱛᱤᱧ ᱢᱮᱱᱟ, ᱛᱤᱥ ᱡᱤᱵᱚᱱ ᱨᱮ ᱟᱨ ᱜᱚᱲᱚ ᱥᱚᱯᱚᱦᱚᱫ ᱫᱚ ᱵᱟᱹᱧ ᱠᱷᱚᱡᱚᱜᱼᱟ᱾ ᱟᱨ ᱫᱷᱟᱹᱨᱛᱤ ᱯᱚᱥᱟᱜᱚᱜᱼᱟ, ᱥᱮᱨᱢᱟ ᱞᱟᱸᱫᱩᱲᱚᱜᱼᱟ, ᱮᱱ ᱨᱮᱦᱚᱸ ᱜᱚᱲᱚ ᱥᱚᱯᱚᱦᱚᱫ ᱫᱚ ᱵᱟᱹᱧ ᱠᱷᱚᱡᱚᱜᱼᱟ᱾ ᱟᱨ ᱠᱷᱚᱡᱚᱜ ᱠᱷᱟᱱ ᱫᱚᱧ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱟᱵᱚᱣᱟᱜ ᱥᱟᱱᱛᱟᱲ ᱥᱟᱶᱛᱟ ᱤᱭᱩᱴᱩᱵᱽ ᱪᱮᱱᱮᱞ ᱨᱮ, ᱟᱨ ᱥᱟᱱᱟᱢ ᱠᱚᱴᱷᱮᱱ ᱞᱮᱥᱟᱲᱦᱮᱫ ᱜᱮ ᱜᱚᱰ ᱡᱚᱦᱟᱨ᱾ ᱛᱚ ᱛᱮᱦᱮᱧ ᱫᱚ ᱥᱟᱹᱫᱷᱩ ᱢᱟᱨᱟᱱᱰᱤ ᱛᱟᱹᱠᱤᱱᱟᱜ ᱱᱤᱭᱩ ᱵᱷᱤᱰᱤᱭᱳ ᱦᱮᱡ ᱟᱠᱟᱱᱟ᱾ ᱛᱚ ᱚᱱᱟᱨᱮ ᱟᱹᱰᱤ ᱠᱤᱪᱷᱩ ᱠᱟᱛᱷᱟ ᱠᱤᱱ ᱢᱮᱱ ᱟᱠᱟᱫᱟ, ᱚᱱᱟ ᱵᱚᱱ ᱟᱸᱡᱚᱢᱟ ᱦᱟᱸᱜ, ᱚᱱᱟ ᱠᱚ ᱵᱟᱨᱮ ᱛᱮᱜᱮ ᱵᱚᱱ ᱨᱚᱯᱚᱲᱟ᱾ ᱢᱮᱱ ᱫᱟᱹᱠᱤᱱ ᱡᱮ ᱟᱫᱚ ᱛᱤᱥ ᱨᱮᱦᱚᱸ ᱜᱚᱲᱚ ᱵᱟᱝᱠᱤᱱ ᱠᱷᱚᱡᱚᱜᱼᱟ, ᱢᱟᱱᱮ ᱴᱟᱠᱟ ᱯᱚᱭᱥᱟ ᱡᱟᱦᱟᱸ ᱵᱚᱱ ᱮᱢᱟ ᱠᱤᱱ ᱠᱟᱱᱟ, ᱚᱱᱟ ᱨᱮᱱᱟᱜ ᱜᱚᱲᱚ ᱵᱟᱝᱠᱤᱱ ᱦᱟᱛᱟᱣᱟ᱾ ᱛᱚ ᱪᱮᱫ ᱯᱨᱚᱵᱞᱮᱢ ᱠᱷᱟᱹᱛᱤᱨ ᱱᱚᱣᱟ ᱫᱚ ᱦᱚᱭᱛᱳ ᱵᱟᱝᱵᱚᱱ ᱵᱟᱲᱟᱭᱟ, ᱪᱮᱫ ᱟᱹᱠᱤᱱ ᱛᱟᱞᱟᱨᱮ ᱚᱱᱠᱟ ᱞᱮᱠᱟ ᱮᱴᱠᱮᱴᱚᱬᱮ ᱦᱩᱭ ᱠᱟᱱᱟ ᱥᱮ ᱪᱮᱫ ᱚᱱᱠᱟ ᱞᱮᱠᱟ ᱯᱨᱚᱵᱞᱮᱢ ᱦᱩᱭ ᱠᱟᱱᱟ, ᱛᱚ ᱱᱚᱣᱟ ᱠᱚᱫᱚ ᱵᱟᱵᱚᱱ ᱵᱟᱲᱟᱭᱟ, ᱠᱤᱱᱛᱩ ᱱᱚᱣᱟ ᱠᱚ ᱵᱟᱨᱮ ᱛᱮᱜᱮ ᱵᱚᱱ ᱨᱚᱯᱚᱲᱟ᱾ ᱪᱚᱞᱚ ᱛᱟᱦᱚᱞᱮ ᱡᱟᱹᱥᱛᱤ ᱵᱟᱝ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱯᱳᱭᱞᱳ ᱛᱮ ᱥᱟᱹᱫᱷᱩ ᱢᱟᱨᱟᱱᱰᱤ ᱛᱟᱹᱠᱤᱱᱟᱜ ᱠᱟᱛᱷᱟ ᱵᱚᱱ ᱟᱸᱡᱚᱢ ᱞᱮᱜᱮ, ᱛᱟᱨᱯᱚᱨ ᱵᱚᱱ ᱨᱚᱯᱚᱲ ᱠᱟᱱᱟ᱾ ᱪᱚᱞᱚ᱾ ᱱᱤᱛᱚᱜ ᱵᱟᱹᱨᱯᱟᱫᱟ ᱨᱮᱜᱮ ᱱᱟᱦᱟᱜ ᱢᱤᱱᱟᱹᱧᱟ, ᱯᱞᱟᱥᱴᱟᱨ ᱠᱚ ᱚᱪᱚᱜ ᱵᱟᱲᱟ ᱠᱟᱛᱮ ᱱᱟᱦᱟᱜ ᱟᱹᱰᱤ ᱥᱩᱨ ᱫᱤᱱ ᱨᱮ ᱱᱟᱦᱟᱜ ᱚᱲᱟᱜ ᱤᱧ ᱥᱮᱱᱚᱜᱼᱟ᱾ ᱟᱫᱚ ᱯᱨᱚᱵᱞᱮᱢ ᱢᱟ ᱦᱮᱡ ᱩᱛᱟᱹᱨ ᱟᱠᱟᱱᱟ ᱛᱟᱵᱚᱱ, ᱟᱨ ᱯᱨᱚᱵᱞᱮᱢ ᱮᱢ ᱥᱟᱢᱱᱟ ᱞᱮ ᱩᱛᱟᱹᱨ ᱜᱮ ᱢᱟᱲᱟᱝ ᱥᱮᱫ ᱮᱢ ᱞᱟᱦᱟ ᱫᱟᱲᱮᱭᱟᱜᱼᱟ, ᱟᱨ ᱯᱨᱚᱵᱞᱮᱢ ᱵᱟᱢ ᱥᱟᱢᱱᱟᱭ ᱠᱷᱟᱱ ᱛᱟᱵᱚᱱ ᱮᱸᱰᱮ ᱜᱮ ᱴᱷᱟᱠᱮ ᱫᱟᱨᱟᱢᱮᱢ ᱛᱟᱦᱮᱱᱟ᱾ ᱟᱫᱚ ᱯᱨᱚᱵᱞᱮᱢ ᱫᱚ ᱥᱟᱢᱱᱟ ᱦᱩᱭᱩᱜᱼᱟ, ᱟᱨ ᱩᱱᱟᱹᱜ ᱫᱤᱱ ᱠᱷᱚᱱᱟᱜ ᱩᱱᱟᱹᱜ ᱫᱩᱠ ᱮᱴᱠᱮᱴᱚᱬᱮ ᱠᱟᱛᱮᱫ ᱡᱮ ᱚᱱᱟ ᱯᱨᱚᱵᱞᱮᱢ ᱠᱚ ᱥᱟᱢᱱᱟ ᱠᱟᱛᱮᱫ ᱱᱤᱛᱚᱜ ᱟᱯᱮ ᱫᱤᱥᱚᱢ ᱦᱚᱲ ᱥᱟᱢᱱᱟ ᱨᱮ ᱧᱩᱛᱩᱢ ᱪᱤᱱᱦᱟᱹᱯ ᱩᱯᱨᱩᱢ ᱯᱮ ᱴᱷᱤᱠᱟᱹ ᱟᱠᱟᱫᱤᱧᱟ, ᱟᱨ ᱯᱨᱚᱵᱞᱮᱢ ᱠᱷᱚᱱ ᱵᱟᱹᱧ ᱥᱟᱢᱱᱟ ᱠᱮᱫ ᱠᱷᱟᱱ ᱩᱱᱟᱹᱜ ᱵᱟᱯᱮ ᱪᱤᱱᱦᱟᱹᱣ ᱠᱤᱫᱤᱧᱟ᱾ ᱟᱫᱚ ᱱᱤᱛᱚᱜ ᱯᱨᱚᱵᱞᱮᱢ ᱡᱟᱦᱟᱸ ᱦᱮᱡ ᱟᱠᱟᱱᱟ ᱚᱱᱟ ᱢᱟ ᱥᱟᱢᱱᱟ ᱦᱩᱭᱩᱜ ᱜᱮᱭᱟ᱾ ᱟᱨ ᱠᱟᱛᱷᱟ ᱨᱮᱠᱚ ᱢᱮᱱᱟ, ᱥᱴᱨᱚᱜᱚᱞ ᱨᱮ ᱛᱤᱱ ᱵᱷᱳᱨᱮᱢ ᱛᱟᱦᱮᱱᱟ, ᱤᱱ ᱵᱷᱳᱨ ᱫᱚ ᱠᱟᱹᱦᱱᱤ ᱛᱟᱦᱮᱱᱟ, ᱟᱨ ᱥᱴᱨᱚᱜᱚᱞ ᱛᱤᱥᱮᱢ ᱵᱟᱹᱜᱤᱭᱟ, ᱤᱱᱟᱹ ᱦᱤᱞᱳᱜ ᱫᱚ ᱠᱟᱹᱦᱱᱤ ᱫᱚ ᱪᱟᱵᱟᱜᱼᱟ᱾ ᱢᱟᱱᱮ ᱵᱩᱦᱤ ᱛᱟᱦᱮᱱ ᱨᱮᱦᱚᱸ ᱠᱟᱹᱦᱱᱤ ᱞᱮᱠᱟ ᱫᱚ ᱵᱟᱭ ᱵᱩᱡᱷᱟᱹᱜᱼᱟ᱾ ᱟᱫᱚ ᱚᱱᱮ ᱟᱨ ᱠᱟᱛᱷᱟ ᱨᱮᱠᱚ ᱢᱮᱱᱟ ᱛᱟᱵᱚᱱ ᱡᱮ ᱫᱩᱠ ᱫᱚ ᱛᱤᱱᱟᱹᱜ ᱮᱢ ᱦᱟᱹᱴᱤᱧᱟ ᱤᱱᱟᱹᱜ ᱠᱚᱢᱚᱜᱼᱟ, ᱟᱨ ᱥᱩᱠ ᱫᱚ ᱛᱤᱱᱟᱹᱜ ᱮᱢ ᱦᱟᱹᱴᱤᱧᱟ ᱤᱱᱟᱹᱜ ᱰᱷᱮᱨᱚᱜᱼᱟ᱾ ᱟᱫᱚ ᱱᱚᱜᱼᱚ ᱱᱚᱝᱠᱟ ᱥᱩᱠ ᱫᱩᱠ ᱵᱮᱲᱟ ᱨᱮ ᱟᱯᱮ ᱠᱚ ᱥᱟᱶ ᱤᱧ ᱦᱚᱸ ᱡᱚᱲᱟᱣ ᱢᱤᱱᱟᱹᱧ ᱜᱮᱭᱟ᱾ ᱟᱨ ᱱᱤᱛᱚᱜ ᱫᱚ ᱱᱟᱦᱟᱜ ᱛᱟᱵᱚᱱ ᱢᱟᱱᱮ ᱪᱮᱫ ᱤᱧ ᱢᱮᱱᱟ, ᱡᱟᱦᱟᱸ ᱛᱤᱱᱟᱹᱜ ᱮᱴᱠᱮᱴᱚᱬᱮ ᱜᱮ ᱦᱤᱡᱩᱜ, ᱵᱟᱝ ᱡᱟᱦᱟᱸ ᱛᱤᱱᱟᱹᱜ ᱫᱩᱠ ᱯᱨᱚᱵᱞᱮᱢ ᱜᱮ ᱦᱤᱡᱩᱜ, ᱱᱤᱛᱚᱜ ᱫᱚ ᱥᱟᱢᱱᱟ ᱦᱩᱭᱩᱜᱼᱟ᱾ ᱟᱨ ᱛᱤᱥ ᱡᱤᱵᱚᱱ ᱨᱮ, ᱱᱚᱣᱟ ᱵᱷᱤᱰᱤᱭᱳ ᱟᱸᱡᱚᱢ ᱛᱤᱧ ᱢᱮᱱᱟ, ᱛᱤᱥ ᱡᱤᱵᱚᱱ ᱨᱮ ᱟᱨ ᱜᱚᱲᱚ ᱥᱚᱯᱚᱦᱚᱫ ᱫᱚ ᱵᱟᱹᱧ ᱠᱷᱚᱡᱚᱜᱼᱟ᱾ ᱟᱨ ᱫᱷᱟᱹᱨᱛᱤ ᱯᱚᱥᱟᱜᱚᱜᱼᱟ, ᱥᱮᱨᱢᱟ ᱞᱟᱸᱫᱩᱲᱚᱜᱼᱟ, ᱮᱱ ᱨᱮᱦᱚᱸ ᱜᱚᱲᱚ ᱥᱚᱯᱚᱦᱚᱫ ᱫᱚ ᱵᱟᱹᱧ ᱠᱷᱚᱡᱚᱜᱼᱟ᱾ ᱟᱨ ᱠᱷᱚᱡᱚᱜ ᱠᱷᱟᱱ ᱫᱚᱧ ᱟᱯᱮ ᱠᱚᱣᱟᱜ ᱜᱚᱨᱚᱡᱽ ᱫᱩᱞᱟᱹᱲ ᱥᱟᱯᱳᱨᱴ ᱜᱮ ᱮᱢ ᱪᱟᱹᱞᱟᱹᱧ ᱯᱮ, ᱟᱨ ᱪᱮᱫ ᱦᱚᱸ ᱵᱟᱹᱧ ᱠᱷᱚᱡᱚᱜᱼᱟ ᱛᱟᱵᱚᱱ᱾ ᱟᱨ ᱱᱚᱣᱟ ᱫᱷᱟᱹᱨᱛᱤ ᱢᱩᱧᱪᱤᱯᱩᱨᱤ ᱢᱟ ᱪᱮᱫ ᱮᱢ ᱢᱮᱱᱟ, ᱢᱤᱫ ᱦᱤᱥᱟᱹᱵ ᱛᱮᱢ ᱧᱮᱞ ᱞᱮᱠᱷᱟᱱ ᱫᱚ ᱱᱚᱣᱟ ᱫᱷᱟᱹᱨᱛᱤ ᱢᱩᱧᱪᱤᱯᱩᱨᱤ ᱟᱹᱰᱤ ᱱᱟᱯᱟᱭᱟ᱾ ᱟᱨ ᱢᱤᱫ ᱦᱤᱥᱟᱹᱵ ᱛᱮᱢ ᱧᱮᱞ ᱞᱮᱠᱷᱟᱱ ᱫᱚ ᱱᱚᱣᱟ ᱫᱷᱟᱹᱨᱛᱤ ᱢᱩᱧᱪᱤᱯᱩᱨᱤ ᱟᱹᱰᱤ ᱠᱷᱟᱨᱟᱯᱟ᱾ ᱟᱨ ᱫᱩᱱᱤᱭᱟᱹ ᱨᱮ ᱡᱟᱦᱟᱸ ᱛᱤᱱᱟᱹᱜ ᱜᱮ ᱵᱮᱥ ᱠᱟᱹᱢᱤ ᱢᱮ, ᱡᱚᱛᱚ ᱦᱚᱲ ᱫᱚ ᱵᱟᱠᱚ ᱠᱩᱥᱤᱭᱟᱢᱟ᱾ ᱟᱫᱚ ᱤᱧ ᱡᱟᱦᱟᱸ ᱛᱤᱱᱟᱹᱜ ᱯᱮ ᱠᱩᱥᱤᱧᱟ ᱛᱟᱵᱚ, ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱜᱮ᱾ ᱟᱨ ᱡᱟᱦᱟᱸ ᱛᱤᱱᱟᱹᱜ ᱜᱚᱨᱚᱡᱽ ᱫᱩᱞᱟᱹᱲ ᱤᱧᱤᱧ ᱮᱢ ᱪᱟᱞᱟᱜ ᱯᱮ ᱨᱮᱦᱚᱸ ᱯᱟᱞᱮᱫ ᱠᱚᱢᱚᱜ ᱞᱮᱠᱟ ᱜᱤᱧ ᱵᱩᱡᱷᱟᱹᱣᱟ᱾ ᱟᱨ ᱡᱟᱦᱟᱸ ᱛᱤᱱᱟᱹᱜ ᱤᱧ ᱵᱟᱯᱮ ᱠᱩᱥᱤᱭᱟᱹᱧᱟ, ᱩᱱᱠᱩ ᱦᱚᱸ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱜᱮ᱾ ᱟᱨ ᱟᱯᱮ ᱠᱚᱣᱟᱜ ᱛᱟᱲᱟᱢ ᱰᱟᱦᱟᱨ ᱨᱮ ᱵᱟᱦᱟ ᱫᱟᱜ ᱜᱮ ᱡᱟᱹᱲᱤ ᱢᱟ᱾ ᱟᱨ ᱤᱧ ᱫᱚ ᱚᱠᱚᱭ ᱦᱚᱸ ᱵᱟᱹᱧ ᱨᱟᱹᱜᱤᱭᱟᱭᱟ, ᱚᱠᱚᱭ ᱦᱚᱸ ᱵᱟᱹᱧ ᱟᱹᱲᱤᱥᱟᱭᱟ᱾ ᱦᱚᱸ, ᱤᱧ ᱟᱹᱲᱤᱥᱟᱹᱧ ᱯᱮ, ᱨᱟᱹᱜᱤᱭᱟᱹᱧ ᱯᱮ, ᱚᱱᱟ ᱤᱧ ᱟᱨᱦᱚᱸ ᱠᱩᱥᱤᱧ ᱵᱩᱡᱷᱟᱹᱣᱟ᱾ ᱮᱱᱠᱷᱟᱱ ᱤᱧ ᱫᱚ ᱛᱤᱥ ᱡᱤᱵᱚᱱ ᱨᱮ ᱚᱠᱚᱭ ᱦᱚᱸ ᱵᱟᱹᱧ ᱨᱟᱹᱜᱤᱭᱟ, ᱚᱠᱚᱭ ᱦᱚᱸ ᱵᱟᱹᱧ ᱟᱹᱲᱤᱥᱟᱭᱟ᱾ ᱡᱚᱛᱚ ᱦᱚᱲ ᱥᱟᱞᱟᱜ ᱜᱮ ᱱᱟᱯᱟᱭ ᱜᱮ, ᱡᱚᱛᱚ ᱦᱚᱲ ᱥᱟᱞᱟᱜ ᱜᱮ ᱤᱧ ᱫᱚ ᱵᱮᱥ ᱨᱮ ᱛᱟᱦᱮᱱ ᱥᱟᱱᱟᱧᱟ᱾ ᱟᱨ ᱱᱚᱣᱟ ᱦᱚᱸ ᱟᱨ ᱢᱤᱫᱴᱟᱝ ᱟᱹᱰᱤ ᱥᱟᱹᱨᱤ ᱠᱟᱛᱷᱟ ᱠᱟᱱᱟ ᱛᱟᱵᱚᱱ, ᱡᱮ ᱡᱟᱦᱟᱸᱭ ᱦᱚᱲᱮ ᱨᱟᱹᱜᱤᱭᱟᱢᱟ, ᱩᱱᱤ ᱜᱮ ᱡᱟᱹᱥᱛᱤ ᱱᱤᱡᱮᱨᱟᱜ ᱵᱤᱥᱚᱭ ᱛᱮ ᱥᱩᱜ ᱥᱩᱛᱨᱩᱜ ᱛᱚᱞᱟᱥ ᱵᱟᱲᱟᱭᱟ᱾ ᱢᱟᱱᱮ ᱢᱤᱫ ᱦᱤᱥᱟᱹᱵ ᱛᱮᱢ ᱧᱮᱞ ᱞᱮᱠᱷᱟᱱ ᱫᱚ ᱟᱡᱟᱜ ᱢᱚᱱᱮ ᱵᱷᱤᱛᱤᱨ ᱨᱮ ᱩᱱᱤ ᱦᱚᱸ ᱥᱟᱭᱛᱤ ᱡᱚᱛᱱᱚ ᱠᱟᱛᱮ ᱮ ᱫᱚᱦᱚ ᱠᱟᱢᱟ᱾ ᱟᱨ ᱵᱟᱭ ᱩᱭᱦᱟᱹᱨ ᱢᱮᱠᱷᱟᱱ ᱢᱟ ᱪᱮᱠᱟᱭ ᱨᱟᱹᱜᱤᱭᱟᱢᱟ? ᱮᱱᱠᱷᱟᱱ ᱩᱭᱦᱟᱹᱨ ᱢᱮᱭᱟᱭ ᱢᱟᱱᱮ ᱢᱟ ᱨᱟᱹᱜᱤᱭᱟᱢ ᱜᱮᱭᱟᱭ᱾ ᱟᱨ ᱚᱱᱮ ᱚᱱᱠᱟ ᱜᱮ ᱮᱱᱠᱷᱟᱱ ᱟᱡᱟᱜ ᱢᱚᱱᱮ ᱵᱷᱤᱛᱤᱨ ᱨᱮ ᱢᱟᱱᱮ ᱡᱟᱭᱜᱟᱢ ᱵᱮᱱᱟᱣ ᱫᱟᱲᱮ ᱟᱠᱟᱫ, ᱢᱟᱱᱮ ᱚᱱᱟ ᱦᱚᱸ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱫᱚ ᱚᱱᱟ ᱠᱷᱟᱹᱛᱤᱨ ᱤᱧ ᱢᱮᱱᱟ, ᱡᱟᱦᱟᱸᱭ ᱨᱟᱹᱜᱤᱭᱟᱢᱟ ᱩᱱᱤ ᱫᱚ ᱟᱞᱚᱢ ᱟᱹᱲᱤᱥᱟᱭᱟ᱾ ᱚᱠᱚᱭ ᱦᱚᱸ ᱟᱞᱚᱢ ᱨᱟᱹᱜᱤᱭᱟᱭᱟ, ᱚᱠᱚᱭ ᱦᱚᱸ ᱟᱞᱚᱢ ᱟᱹᱲᱤᱥᱟᱭᱟ᱾ ᱡᱚᱛᱚ ᱦᱚᱲ ᱥᱟᱞᱟᱜ ᱵᱮᱥ ᱨᱮ ᱛᱟᱦᱮᱱ ᱢᱮ, ᱡᱚᱛᱚ ᱦᱚᱲ ᱥᱟᱞᱟᱜ ᱱᱟᱯᱟᱭ ᱨᱮ ᱛᱟᱦᱮᱱ ᱢᱮ᱾ ᱯᱷᱩᱞ ᱵᱷᱤᱰᱤᱭᱳ ᱫᱚ ᱥᱟᱹᱫᱷᱩ ᱢᱟᱨᱟᱱᱰᱤ ᱛᱟᱹᱠᱤᱱᱟᱜ ᱪᱮᱱᱮᱞ ᱨᱮ ᱪᱟᱞᱟᱣ ᱠᱟᱛᱮ ᱧᱮᱞ ᱛᱟᱵᱚᱱ ᱯᱮ᱾ ᱛᱟᱦᱚᱞᱮ ᱵᱚᱱ ᱵᱩᱡᱽ ᱫᱟᱲᱮᱭᱟᱜ ᱜᱮᱭᱟ ᱥᱟᱹᱫᱷᱩ ᱢᱟᱨᱟᱱᱰᱤ ᱛᱟᱹᱠᱤᱱᱟᱜ ᱪᱮᱫ ᱪᱚ ᱚᱱᱠᱟ ᱞᱮᱠᱟᱱᱟᱜ ᱮᱴᱠᱮᱴᱚᱬᱮ ᱦᱩᱭ ᱠᱟᱱ ᱛᱟᱹᱠᱤᱱᱟ᱾ ᱚᱱᱟ ᱠᱷᱟᱹᱛᱤᱨ ᱜᱮ ᱢᱮᱱ ᱫᱟᱹᱠᱤᱱ ᱡᱮ ᱜᱚᱲᱚ ᱟᱫᱚ ᱞᱟᱹᱠᱛᱤ ᱵᱟᱹᱱᱩᱜᱼᱟ᱾ ᱛᱚ ᱥᱟᱱᱟᱢ ᱦᱚᱲᱟᱜ ᱞᱟᱭᱤᱯᱷ ᱨᱮ ᱥᱚᱢᱚᱥᱥᱟ ᱫᱚ ᱛᱟᱦᱮᱱ ᱜᱮᱭᱟ, ᱮᱴᱠᱮᱴᱚᱬᱮ ᱛᱟᱦᱮᱱ ᱜᱮᱭᱟ, ᱠᱤᱱᱛᱩ ᱥᱚᱢᱚᱥᱥᱟ ᱧᱮᱞ ᱠᱟᱛᱮᱫ ᱵᱚᱛᱚᱨ ᱠᱟᱛᱮᱫ ᱫᱟᱹᱲ ᱫᱚ ᱵᱟᱝ ᱜᱟᱱᱚᱜᱼᱟ᱾ ᱥᱚᱢᱚᱥᱥᱟ ᱥᱟᱞᱟᱜ ᱞᱟᱹᱲᱦᱟᱹᱭ ᱦᱩᱭᱩᱜᱼᱟ, ᱞᱟᱹᱲᱦᱟᱹᱭ ᱠᱟᱛᱮᱫ ᱡᱤᱛᱟᱹᱣ ᱨᱮᱱᱟᱜ ᱠᱩᱨᱩᱢᱩᱴᱩᱭ ᱦᱩᱭᱩᱜᱼᱟ᱾ ᱟᱨ ᱥᱟᱹᱫᱷᱩ ᱢᱟᱨᱟᱱᱰᱤ ᱛᱟᱹᱠᱤᱱ ᱟᱵᱚ ᱡᱟᱦᱟᱸ ᱯᱚᱭᱥᱟ ᱵᱚᱱ ᱠᱩᱞ ᱞᱮᱫ ᱛᱟᱦᱮᱸᱫ, ᱚᱱᱟ ᱦᱚᱭᱛᱳ ᱵᱟᱝ ᱵᱚᱞᱚ ᱟᱠᱟᱫ ᱠᱤᱱ ᱛᱟᱦᱮᱸᱫ, ᱚᱱᱟ ᱠᱷᱟᱹᱛᱤᱨ ᱜᱮ ᱦᱚᱭᱛᱳ ᱠᱟᱹᱴᱤᱡ ᱠᱤᱱ ᱟᱹᱲᱤᱥ ᱟᱠᱟᱱᱟ, ᱫᱩᱠ ᱠᱤᱱ ᱵᱩᱡᱽ ᱠᱟᱫᱟ᱾ ᱟᱨ ᱚᱱᱟ ᱥᱟᱶᱛᱮ ᱟᱹᱰᱤᱜᱟᱱ ᱦᱚᱲ ᱜᱮ ᱥᱟᱹᱫᱷᱩ ᱢᱟᱨᱟᱱᱰᱤ ᱛᱟᱹᱠᱤᱱᱟᱜ ᱵᱤᱨᱳᱫᱷ ᱨᱮᱠᱚ ᱨᱚᱲ ᱞᱟᱜᱼᱟ, ᱚᱱᱠᱟ ᱞᱮᱠᱟᱱᱟᱜ ᱠᱚᱱᱴᱮᱱᱴ ᱠᱚ ᱟᱹᱜᱩ ᱞᱟᱜ ᱛᱟᱦᱮᱸᱫ, ᱟᱹᱰᱤ ᱨᱚᱠᱚᱢ ᱠᱟᱛᱷᱟ ᱠᱚ ᱢᱮᱱ ᱞᱟᱜ ᱛᱟᱦᱮᱸᱫ ᱡᱮ ᱥᱟᱹᱫᱷᱩ ᱢᱟᱨᱟᱱᱰᱤ ᱫᱚᱭ ᱴᱷᱚᱠᱮᱫ ᱠᱚᱣᱟ, ᱟᱡᱨᱮᱱ ᱚᱰᱤᱭᱮᱱᱥ ᱠᱚᱭ ᱴᱷᱚᱠᱟᱣᱮᱫ ᱠᱚᱣᱟ, ᱟᱹᱰᱤ ᱨᱚᱠᱚᱢ ᱠᱟᱛᱷᱟ ᱠᱚ ᱢᱮᱱᱮᱫ ᱛᱟᱦᱮᱸᱫ᱾ ᱛᱟᱦᱚᱞᱮ ᱱᱤᱛᱚᱜ ᱵᱚᱱ ᱵᱩᱡᱽ ᱫᱟᱲᱮᱭᱟᱜ ᱠᱟᱱᱟ, ᱡᱟᱦᱟᱸᱭ ᱡᱩᱫᱤ ᱵᱟᱧᱪᱟᱣ ᱥᱟᱱᱟᱭᱮ ᱠᱟᱱᱟ, ᱩᱱᱤ ᱦᱚᱸ ᱟᱨᱚ ᱜᱚᱡ ᱨᱮᱱᱟᱜ ᱠᱚ ᱠᱩᱨᱩᱢᱩᱴᱩᱭᱟ᱾ ᱢᱟᱱᱮ ᱵᱟᱧᱪᱟᱣ ᱥᱟᱱᱟᱭᱮᱫ ᱢᱮᱭᱟ, ᱛᱚᱵᱩ ᱨᱮᱦᱚᱸ ᱞᱤᱸᱵᱚᱫ ᱢᱮᱭᱟ ᱠᱚ, ᱟᱸᱫᱽᱢᱟᱸᱫᱟ ᱢᱮᱭᱟ ᱠᱚ, ᱢᱚᱪᱟ ᱢᱩ ᱠᱚ ᱮᱥᱮᱫ ᱠᱟᱛᱟᱢᱟ᱾ ᱢᱟᱱᱮ ᱵᱟᱧᱪᱟᱣ ᱫᱚ ᱟᱹᱰᱤ ᱜᱮ ᱠᱚᱴᱷᱤᱱᱟ ᱱᱤᱛᱚᱜᱟᱜ ᱥᱤᱪᱩᱭᱮᱥᱚᱱ ᱨᱮ᱾ ᱚᱱᱠᱟ ᱞᱮᱠᱟᱱᱟᱜ ᱦᱟᱞᱟᱛ ᱜᱮ ᱥᱟᱹᱫᱷᱩ ᱢᱟᱨᱟᱱᱰᱤ ᱛᱟᱹᱠᱤᱱᱟᱜ ᱡᱟ ᱦᱟᱞᱟᱛ ᱦᱩᱭ ᱞᱮᱱ, ᱩᱱᱠᱤᱱ ᱫᱩᱠ ᱢᱩᱦᱤᱢ ᱨᱮᱠᱤᱱ ᱛᱟᱦᱮᱸ ᱠᱟᱱᱟ, ᱩᱱ ᱥᱚᱢᱚᱭ ᱟᱨᱚ ᱟᱹᱰᱤ ᱦᱚᱲ ᱜᱮ ᱵᱟᱫᱷᱟ ᱥᱮ ᱡᱟᱸᱜᱮ ᱫᱟᱨᱟᱢ ᱠᱚ ᱛᱤᱸᱜᱩ ᱞᱮᱱᱟ᱾ ᱱᱚᱝᱠᱟ ᱠᱚᱨᱟᱣ ᱫᱚ ᱴᱷᱤᱠ ᱵᱟᱝ ᱠᱟᱱᱟ, ᱱᱚᱝᱠᱟ ᱵᱤᱨᱳᱫᱷᱤ ᱛᱤᱸᱜᱩ ᱫᱚ ᱴᱷᱤᱠ ᱵᱟᱝ ᱠᱟᱱᱟ, ᱮᱠᱟᱞ ᱜᱮ ᱵᱟᱝ ᱠᱟᱱᱟ᱾ ᱫᱷᱟᱹᱨᱛᱤ ᱯᱚᱥᱟᱜᱚᱜᱼᱟ, ᱥᱮᱨᱢᱟ ᱞᱟᱹᱸᱫᱩᱲᱚᱜᱼᱟ, ᱮᱱ ᱨᱮᱦᱚᱸ ᱜᱚᱲᱚ ᱥᱚᱯᱚᱦᱚᱫ ᱵᱟᱹᱧ ᱠᱷᱚᱡᱚᱜᱼᱟ᱾ ᱟᱨ ᱜᱚᱲᱚ ᱥᱚᱯᱚᱦᱚᱫ ᱠᱚᱭ ᱠᱟᱛᱮᱫ ᱯᱟᱞᱮᱫ ᱤᱧ ᱟᱹᱰᱤ ᱢᱟᱨᱟᱝ ᱜᱟᱹᱞᱛᱤᱧ ᱠᱟᱹᱢᱤ ᱠᱮᱫ ᱞᱮᱠᱟᱧ ᱵᱩᱡᱷᱟᱹᱣᱮᱫᱼᱟ᱾ ᱟᱫᱚ ᱚᱱᱟ ᱦᱤᱥᱟᱹᱵ ᱛᱤᱧ ᱢᱮᱱᱟ, ᱛᱤᱥ ᱡᱤᱵᱚᱱ ᱨᱮ ᱜᱚᱲᱚ ᱥᱚᱯᱚᱦᱚᱫ ᱟᱨ ᱵᱟᱹᱧ ᱠᱷᱚᱡᱚᱜᱼᱟ ᱛᱟᱵᱚᱱ᱾ ᱟᱨ ᱠᱷᱚᱡᱚᱜ ᱠᱷᱟᱱᱤᱧ ᱚᱱᱮ ᱚᱱᱠᱟ ᱟᱯᱮ ᱠᱚᱣᱟᱜ ᱜᱚᱨᱚᱡᱽ ᱫᱩᱞᱟᱹᱲ ᱥᱟᱯᱳᱨᱴ ᱜᱮ ᱮᱢ ᱪᱟᱹᱞᱟᱹᱧ ᱯᱮ, ᱟᱨ ᱪᱮᱫ ᱦᱚᱸ ᱵᱟᱹᱧ ᱠᱷᱚᱡᱚᱜ ᱠᱟᱱᱟ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱦᱚᱸ ᱡᱟᱹᱥᱛᱤ ᱵᱟᱹᱧ ᱞᱚᱢᱵᱟᱭᱟ, ᱟᱨ ᱤᱧ ᱦᱚᱸ ᱟᱹᱰᱤ ᱞᱚᱜᱚᱱ ᱦᱟᱸᱜ ᱤᱧ ᱵᱮᱥᱚᱜ ᱞᱟᱹᱜᱤᱫ ᱛᱮ ᱱᱟᱦᱟᱜ ᱚᱱᱮ ᱚᱱᱠᱟ ᱱᱟᱦᱟᱜ ᱪᱟᱹᱞᱩ ᱟᱠᱟᱱ ᱜᱮᱭᱟ᱾ ᱟᱨ ᱟᱯᱮ ᱠᱚᱣᱟᱜ ᱛᱷᱩᱢ ᱫᱟᱲᱮ ᱜᱚᱨᱚᱡᱽ ᱫᱩᱞᱟᱹᱲ ᱛᱟᱦᱮᱱ ᱠᱷᱟᱱ ᱢᱟ ᱱᱟᱦᱟᱜ ᱞᱚᱜᱚᱱ ᱜᱤᱧ ᱵᱮᱥᱚᱜᱼᱟ᱾ ᱟᱨ ᱵᱮᱥ ᱠᱟᱛᱮ ᱱᱟᱦᱟᱜ ᱟᱨᱦᱚᱸ ᱟᱹᱰᱤ ᱥᱩᱨ ᱫᱤᱱ ᱨᱮ ᱱᱟᱦᱟᱜ ᱢᱚᱭᱫᱟᱱ ᱠᱚᱦᱚᱸ ᱟᱬᱜᱚ ᱦᱩᱭᱩᱜ ᱜᱮᱭᱟ᱾ ᱟᱨ ᱛᱚ ᱡᱟᱦᱟᱸ ᱡᱤᱱᱤᱥᱴᱟ ᱦᱩᱭᱩᱜ ᱠᱟᱱᱟ, ᱡᱟᱦᱟᱸᱭ ᱜᱮ ᱟᱵᱚ ᱡᱟᱦᱟᱸᱭ ᱢᱟᱨᱟᱝ ᱢᱟᱨᱟᱝ ᱠᱨᱤᱭᱮᱴᱟᱨ ᱠᱚ ᱢᱮᱱᱟᱜ ᱯᱮ ᱛᱟᱵᱚᱱᱟ, ᱩᱱᱠᱩ ᱠᱚᱴᱷᱮᱱ ᱠᱤᱪᱷᱩ ᱠᱟᱛᱷᱟ ᱞᱤᱧ ᱢᱮᱱᱟ᱾ ᱡᱟᱦᱟᱸᱭ ᱜᱮ ᱢᱟᱨᱟᱝ ᱢᱟᱨᱟᱝ ᱠᱨᱤᱭᱮᱴᱟᱨ ᱯᱮ ᱵᱮᱱᱟᱜ ᱠᱟᱱ ᱛᱟᱵᱚᱱᱟ, ᱟᱯᱮᱭᱟᱜ ᱢᱮᱱ ᱢᱟᱠᱥᱟᱫ ᱱᱚᱣᱟ ᱦᱩᱭ ᱞᱟᱹᱠᱛᱤ ᱠᱟᱱᱟ ᱡᱮ ᱢᱟᱨᱟᱝ ᱧᱚᱜ ᱪᱮᱱᱮᱞ ᱡᱚᱠᱷᱚᱱᱤᱧ ᱜᱨᱳ ᱠᱟᱫᱟ, ᱞᱟᱦᱟᱛᱮ ᱠᱟᱢᱟᱣ ᱦᱩᱭᱩᱜ ᱛᱤᱧᱟᱹ ᱯᱚᱭᱥᱟ᱾ ᱚᱠᱚᱭ ᱪᱮᱫ ᱮ ᱢᱮᱱ ᱠᱮᱫᱟ ᱵᱟᱭ ᱢᱮᱱ ᱠᱮᱫᱟ, ᱱᱚᱣᱟ ᱫᱚ ᱵᱟᱭ ᱢᱮᱴᱟᱨᱟ᱾ ᱯᱚᱭᱥᱟ ᱪᱮᱠᱟ ᱠᱟᱛᱮᱫ ᱠᱟᱢᱟᱣ ᱦᱩᱭᱩᱜᱼᱟ, ᱚᱱᱟ ᱞᱟᱦᱟ ᱧᱮᱞ ᱦᱩᱭᱩᱜ ᱛᱤᱧᱟᱹ᱾ ᱯᱚᱭᱥᱟ ᱡᱩᱫᱤ ᱛᱟᱦᱮᱱᱟ, ᱥᱚᱢᱢᱟᱱ ᱛᱟᱦᱮᱱᱟ᱾ ᱯᱚᱭᱥᱟ ᱡᱩᱫᱤ ᱵᱟᱝ ᱛᱟᱦᱮᱱᱟ, ᱡᱩᱫᱤᱢ ᱠᱷᱚᱭ ᱵᱟᱲᱟᱭᱟ ᱢᱟᱨᱟᱝ ᱧᱚᱜ ᱪᱮᱱᱮᱞ ᱠᱷᱩᱞᱟᱹᱣ ᱠᱟᱛᱮᱫ, ᱛᱟᱦᱚᱞᱮ ᱪᱮᱫ ᱨᱮᱥᱯᱮᱠᱴ ᱛᱟᱦᱮᱸ ᱞᱮᱱ ᱛᱟᱢᱟ? ᱡᱟᱦᱟᱸ ᱞᱮᱠᱟ ᱠᱟᱛᱮ ᱜᱮ ᱠᱟᱢᱟᱣ ᱢᱮ, ᱦᱚᱲ ᱪᱮᱫ ᱠᱚ ᱢᱮᱱ ᱠᱮᱫᱟ ᱵᱟᱝ ᱠᱚ ᱢᱮᱱ ᱠᱮᱫᱟ, ᱚᱱᱟ ᱧᱮᱞ ᱞᱮᱠᱷᱟᱱ ᱫᱚ ᱵᱟᱝ ᱜᱟᱱᱚᱜᱼᱟ᱾ ᱥᱯᱚᱱᱥᱟᱨ ᱡᱟᱦᱟᱸ ᱠᱚ ᱢᱮᱱᱮᱫ, ᱟᱹᱰᱤᱜᱟᱱ ᱦᱚᱲ ᱜᱮ ᱵᱟᱝ ᱠᱚᱨᱟᱣ ᱥᱟᱱᱟ ᱠᱚᱣᱟ᱾ ᱟᱹᱰᱤ ᱨᱚᱠᱚᱢ ᱥᱤᱥᱴᱮᱢ ᱢᱮᱱᱟᱜᱼᱟ, ᱡᱟᱦᱟᱸ ᱛᱤᱱᱟᱹᱜ ᱥᱤᱥᱴᱮᱢ ᱠᱚ ᱫᱚᱦᱚ ᱟᱠᱟᱫ, ᱤᱭᱩᱴᱩᱵᱽ ᱦᱩᱭᱩᱜ, ᱯᱷᱮᱥᱵᱩᱠ ᱦᱩᱭᱩᱜ, ᱤᱱᱥᱴᱟᱜᱨᱟᱢ ᱦᱩᱭᱩᱜ, ᱥᱟᱱᱟᱢ ᱠᱤᱪᱷᱩ ᱨᱮᱜᱮ ᱢᱤᱫᱴᱮᱱ ᱥᱤᱥᱴᱮᱢ ᱥᱮ ᱨᱩᱞᱥ ᱮᱱᱰ ᱨᱮᱜᱩᱞᱮᱥᱚᱱ ᱠᱚ ᱫᱚᱦᱚ ᱟᱠᱟᱫᱟ ᱡᱮ ᱱᱚᱝᱠᱟ ᱱᱚᱝᱠᱟ ᱵᱷᱟᱵᱽᱛᱮᱢ ᱠᱟᱹᱢᱤ ᱞᱮᱠᱷᱟᱱ ᱯᱚᱭᱥᱟᱢ ᱠᱟᱢᱟᱣ ᱫᱟᱲᱮᱭᱟᱜᱼᱟ᱾ ᱛᱚ ᱚᱱᱟ ᱫᱚ ᱯᱟᱨᱢᱤᱥᱚᱱ ᱠᱚ ᱮᱢ ᱟᱠᱟᱫᱟ ᱛᱚ, ᱡᱮ ᱱᱚᱝᱠᱟ ᱱᱚᱝᱠᱟ ᱵᱷᱟᱵᱽᱛᱮ ᱠᱟᱢᱟᱣ ᱢᱮ᱾ ᱟᱫᱚ ᱟᱢ ᱞᱟᱹᱭᱟ ᱡᱮ ᱦᱚᱲ ᱪᱮᱫ ᱠᱚ ᱢᱮᱱᱟ, ᱦᱚᱲ ᱠᱚ ᱵᱟᱨᱚᱱ ᱮᱫᱟ, ᱦᱟᱱᱟ ᱠᱚ ᱢᱮᱱᱫᱟ, ᱱᱟᱣᱟ ᱠᱚ ᱢᱮᱱᱫᱟ, ᱚᱱᱟ ᱫᱚ ᱵᱟᱭ ᱢᱮᱴᱟᱨᱟ᱾ ᱟᱹᱰᱤ ᱨᱚᱠᱚᱢ ᱦᱚᱲ ᱢᱮᱱᱟᱜ ᱠᱚᱣᱟ ᱫᱤᱥᱚᱢ ᱨᱮ, ᱚᱠᱚᱭ ᱦᱚᱲ ᱦᱚᱸ ᱥᱟᱦᱟᱡᱽᱡᱚ ᱞᱟᱹᱜᱤᱫ ᱫᱚ ᱵᱟᱝ ᱠᱚ ᱦᱤᱡᱩᱜᱼᱟ᱾ ᱥᱟᱺᱜᱤᱧ ᱠᱷᱚᱱ ᱜᱮ ᱦᱟᱱᱠᱟ ᱱᱟᱝᱠᱟ ᱵᱚᱦᱩᱛ ᱠᱤᱪᱷᱩ ᱠᱚ ᱢᱮᱛᱟᱢᱟ᱾ ᱫᱩᱠ ᱢᱩᱦᱤᱢ ᱨᱮᱢ ᱧᱩᱨᱩ ᱞᱮᱱᱠᱷᱟᱱ ᱚᱠᱚᱭ ᱦᱚᱸ ᱥᱩᱨ ᱠᱟᱛᱮᱫ ᱵᱟᱭ ᱦᱟᱹᱨ ᱥᱟᱢᱴᱟᱣ ᱢᱮᱭᱟ᱾ ᱛᱟᱦᱚᱞᱮ ᱱᱤᱡᱮ ᱛᱮᱜᱮ ᱵᱩᱡᱽ ᱠᱟᱛᱮᱫ ᱚᱱᱠᱟ ᱞᱮᱠᱟ ᱠᱟᱹᱢᱤ ᱦᱩᱭᱩᱜ ᱛᱟᱢᱟ᱾ ᱡᱟᱦᱟᱸ ᱞᱮᱠᱟ ᱠᱟᱛᱮ ᱜᱮ ᱯᱚᱭᱥᱟ ᱠᱟᱢᱟᱣ ᱢᱮ, ᱠᱤᱱᱛᱩ ᱡᱟᱦᱟᱸ ᱛᱤᱱᱟᱹᱜ ᱨᱩᱞᱥ ᱮᱱᱰ ᱨᱮᱜᱩᱞᱮᱥᱚᱱ ᱠᱚ ᱫᱚᱦᱚ ᱠᱟᱫᱟ ᱯᱷᱮᱥᱵᱩᱠ, ᱤᱱᱥᱴᱟᱜᱨᱟᱢ, ᱤᱭᱩᱴᱩᱵᱽ, ᱚᱱᱟ ᱠᱚ ᱨᱩᱞᱥ ᱢᱮᱱᱴᱮᱱ ᱠᱟᱛᱮᱫ ᱤᱱᱠᱟᱢ ᱢᱮ, ᱠᱟᱢᱟᱣ ᱢᱮ᱾ ᱦᱚᱲ ᱪᱮᱫ ᱮ ᱢᱮᱱ ᱠᱮᱫᱟ ᱵᱟᱭ ᱢᱮᱱ ᱠᱮᱫᱟ, ᱚᱱᱟ ᱫᱚ ᱵᱟᱭ ᱢᱮᱴᱟᱨᱟ᱾ ᱠᱤᱱᱛᱩ ᱱᱚᱣᱟ ᱫᱷᱮᱭᱟᱱ ᱫᱚᱦᱚ ᱞᱟᱹᱠᱛᱤ ᱢᱮᱱᱟᱜᱼᱟ, ᱚᱱᱠᱟ ᱞᱮᱠᱟ ᱵᱷᱟᱵᱽᱛᱮ ᱯᱚᱭᱥᱟ ᱠᱟᱢᱟᱣ ᱵᱟᱝ ᱜᱟᱱᱚᱜᱼᱟ ᱡᱟᱦᱟᱸᱛᱮ ᱤᱧᱟᱹᱜ ᱪᱮᱱᱮᱞ ᱰᱤᱞᱤᱴ ᱫᱟᱲᱮᱭᱟᱜᱼᱟ, ᱦᱮᱠ ᱫᱟᱲᱮᱭᱟᱜᱼᱟ, ᱥᱮ ᱥᱴᱨᱟᱭᱤᱠ ᱧᱩᱨ ᱫᱟᱲᱮᱭᱟᱜᱼᱟ᱾ ᱢᱟᱱᱮ ᱟᱭᱢᱟ ᱨᱚᱠᱚᱢ ᱛᱟᱦᱮᱱ ᱜᱮᱭᱟ᱾ ᱤᱭᱩᱴᱩᱵᱽ ᱨᱮᱱᱟᱜ ᱠᱨᱟᱭᱴᱮᱨᱤᱭᱟ ᱡᱟᱦᱟᱸ ᱠᱚ ᱛᱟᱦᱮᱱᱟ, ᱚᱱᱟ ᱠᱚ ᱢᱮᱱᱴᱮᱱ ᱠᱟᱛᱮᱫ ᱠᱚᱨᱟᱣ ᱤᱫᱤ ᱦᱩᱭᱩᱜᱼᱟ᱾ ᱢᱟᱱᱮ ᱡᱟᱦᱟᱸ ᱛᱤᱱᱟᱹᱜ ᱜᱮ ᱥᱳᱥᱟᱞ ᱢᱤᱰᱤᱭᱟ ᱢᱮᱱᱟᱜᱼᱟ, ᱚᱱᱟ ᱠᱚ ᱨᱮᱱᱟᱜ ᱨᱩᱞᱥ ᱮᱱᱰ ᱨᱮᱜᱩᱞᱮᱥᱚᱱ ᱢᱮᱱᱴᱮᱱ ᱠᱟᱛᱮᱫ ᱠᱟᱢᱟᱣ ᱦᱩᱭᱩᱜᱼᱟ, ᱦᱮᱸ ᱥᱮ? ᱦᱚᱲ ᱪᱮᱫ ᱮᱢ ᱢᱮᱱ ᱠᱮᱫᱟ ᱵᱟᱭ ᱢᱮᱱ ᱠᱮᱫᱟ, ᱚᱱᱟᱢ ᱧᱮᱞ ᱞᱮᱠᱷᱟᱱ ᱫᱚ ᱵᱟᱝ ᱦᱩᱭᱩᱜᱼᱟ᱾ ᱵᱷᱟᱜᱮᱜ ᱢᱮ, ᱠᱤᱱᱛᱩ ᱟᱢ ᱞᱟᱦᱟ ᱧᱮᱞᱚᱜ ᱢᱮ, ᱟᱢ ᱞᱟᱦᱟ ᱱᱚᱣᱟ ᱵᱩᱡᱽ ᱛᱟᱢ ᱡᱮ ᱤᱧ ᱟᱹᱰᱤ ᱦᱚᱲ ᱠᱚ ᱵᱷᱟᱜᱮᱣᱟᱹᱧᱟ, ᱠᱤᱱᱛᱩ ᱤᱧ ᱡᱩᱫᱤ ᱴᱟᱠᱟ ᱯᱚᱭᱥᱟ ᱛᱟᱦᱮᱱ ᱛᱤᱧᱟᱹ, ᱛᱟᱦᱚᱞᱮ ᱦᱚᱲ ᱦᱚᱸᱧ ᱥᱟᱦᱟᱡᱽᱡᱚ ᱫᱟᱲᱮᱭᱟᱠᱚᱣᱟ ᱡᱟᱦᱟᱸᱭ ᱤᱧ ᱠᱚ ᱵᱷᱟᱜᱮᱣᱟᱹᱧᱟ ᱚᱱᱠᱟ ᱞᱮᱠᱟᱱᱟᱜ ᱫᱩᱠ ᱢᱩᱦᱤᱢ ᱨᱮ᱾ ᱟᱨ ᱴᱟᱠᱟ ᱯᱚᱭᱥᱟ ᱡᱩᱫᱤ ᱵᱟᱝ ᱛᱟᱦᱮᱱᱟ, ᱛᱟᱦᱚᱞᱮ ᱤᱧ ᱜᱮ ᱚᱠᱚᱭ ᱥᱟᱦᱟᱡᱽᱡᱚᱧᱟ ᱟᱨ ᱩᱱᱠᱩ ᱜᱮ ᱪᱤᱠᱟᱹᱛᱤᱧ ᱥᱟᱦᱟᱡᱽᱡᱚ ᱠᱚᱣᱟ? ᱥᱚᱱᱫᱤᱯ ᱢᱚᱦᱮᱥᱣᱚᱨᱤ ᱱᱚᱣᱟ ᱠᱟᱛᱷᱟᱭ ᱢᱮᱱ ᱜᱮᱭᱟ, "ᱥᱚᱵᱥᱮ ᱵᱟᱲᱟ ᱨᱳᱜᱽ ᱠᱭᱟ ᱠᱟᱦᱮᱸᱜᱮ ᱞᱳᱜᱽ", ᱢᱟᱱᱮ ᱡᱷᱚᱛᱚ ᱠᱷᱚᱱ ᱢᱟᱨᱟᱝ ᱨᱳᱜᱽ ᱫᱚ ᱦᱩᱭᱩᱜ ᱠᱟᱱᱟ ᱦᱚᱲ ᱪᱮᱫ ᱠᱚ ᱢᱮᱱᱟ᱾ ᱦᱚᱲ ᱪᱮᱫ ᱠᱚ ᱢᱮᱱᱟ ᱵᱟᱝ ᱠᱚ ᱢᱮᱱᱟ, ᱱᱤᱡᱮ ᱟᱢ ᱵᱩᱡᱽ ᱢᱮ ᱚᱠᱟᱴᱟᱜ ᱥᱟᱹᱦᱤ ᱠᱟᱱᱟ, ᱚᱠᱟᱴᱟᱜ ᱜᱟᱞᱟᱛ ᱠᱟᱱᱟ, ᱚᱱᱟ ᱠᱟᱹᱢᱤ ᱢᱮ, ᱚᱱᱟ ᱠᱚᱨᱟᱣ ᱢᱮ᱾ ᱦᱚᱲ ᱫᱚ ᱵᱚᱦᱩ ᱠᱤᱪᱷᱩ ᱠᱚ ᱢᱮᱱᱟ᱾ ᱵᱷᱟᱜᱮ ᱡᱩᱫᱤᱢ ᱠᱟᱹᱢᱤ ᱠᱟᱜᱼᱟ, ᱟᱹᱰᱤ ᱜᱮᱠᱚ ᱥᱟᱨᱦᱟᱣ ᱢᱮᱭᱟ, ᱟᱹᱰᱤ ᱜᱮ ᱧᱩᱛᱩᱢ ᱢᱮᱭᱟ ᱠᱚ᱾ ᱠᱤᱱᱛᱩ ᱢᱤᱫᱴᱮᱱ ᱠᱷᱩᱸᱛ ᱡᱩᱫᱤ ᱛᱟᱦᱮᱱ ᱛᱟᱢᱟ, ᱢᱤᱫᱴᱮᱱ ᱡᱩᱫᱤ ᱵᱟᱹᱲᱤᱡ ᱮᱢ ᱠᱟᱹᱢᱤ ᱠᱮᱫᱟ, ᱛᱟᱦᱚᱞᱮ ᱡᱟᱦᱟᱸ ᱛᱤᱱᱟᱹᱜ ᱚᱱᱮ ᱡᱮ ᱵᱷᱟᱞᱮᱢ ᱠᱟᱹᱢᱤ ᱞᱮᱫ, ᱚᱱᱟ ᱫᱚ ᱵᱟᱝ ᱠᱚ ᱫᱤᱥᱟᱹᱭ ᱛᱟᱢᱟ᱾ ᱚᱱᱮ ᱡᱮ ᱢᱤᱫᱴᱮᱱ ᱮᱢ ᱵᱷᱩᱞ ᱠᱟᱫᱟ, ᱟᱫᱚ ᱚᱱᱟ ᱜᱮᱠᱚ ᱢᱮᱱ ᱛᱟᱢᱟ ᱡᱮ ᱱᱩᱭ ᱦᱚᱲ ᱫᱚ ᱠᱷᱟᱨᱟᱯ ᱜᱮᱭᱟ, ᱵᱟᱹᱲᱤᱡ ᱜᱮᱭᱟ᱾ ᱛᱟᱦᱚᱞᱮ ᱦᱟᱡᱟᱨ ᱵᱷᱟᱞᱮ ᱠᱟᱛᱮᱫ ᱟᱢ ᱡᱩᱫᱤ ᱢᱤᱫᱴᱮᱱ ᱮᱢ ᱵᱷᱩᱞᱟ, ᱚᱱᱟ ᱨᱮᱜᱮᱢ ᱫᱟᱹᱜᱤᱜᱼᱟ᱾ ᱛᱟᱦᱚᱞᱮ ᱦᱚᱲ ᱫᱚ ᱵᱷᱟᱜᱮ ᱥᱚᱢᱚᱭ ᱵᱷᱟᱜᱮ ᱠᱚ ᱢᱮᱛᱟᱢᱟ, ᱵᱟᱹᱲᱤᱡ ᱥᱚᱢᱚᱭ ᱵᱟᱹᱲᱤᱡ ᱠᱚ ᱢᱮᱛᱟᱢᱟ, ᱠᱤᱱᱛᱩ ᱱᱤᱡᱮ ᱟᱢ ᱩᱭᱦᱟᱹᱨ ᱢᱮ ᱚᱠᱟᱴᱟᱜ ᱠᱟᱹᱢᱤ ᱞᱮᱠᱷᱟᱱ ᱵᱮᱴᱟᱨᱚᱜᱼᱟ᱾ ᱦᱚᱲ ᱫᱚ ᱵᱚᱦᱩ ᱠᱤᱪᱷᱩ ᱠᱚ ᱢᱮᱱᱟ, ᱵᱷᱟᱜᱮ ᱥᱚᱢᱚᱭ ᱵᱷᱟᱜᱮ ᱠᱚ ᱢᱮᱱᱟ, ᱵᱟᱹᱲᱤᱡ ᱥᱚᱢᱚᱭ ᱵᱟᱹᱲᱤᱡ ᱠᱚ ᱢᱮᱱᱟ, ᱠᱤᱱᱛᱩ ᱱᱤᱡᱮᱨᱟᱜ ᱯᱷᱤᱭᱩᱪᱟᱨ ᱪᱤᱠᱟᱹᱛᱮᱢ ᱵᱮᱱᱟᱣᱟ, ᱦᱚᱲ ᱦᱚᱸ ᱪᱤᱠᱟᱹᱛᱮᱢ ᱥᱟᱦᱟᱡᱽᱡᱚ ᱠᱚᱣᱟ, ᱚᱱᱠᱟ ᱞᱮᱠᱟ ᱞᱟᱦᱟᱛᱮ ᱟᱨᱡᱟᱣ ᱞᱮᱢ᱾ ᱡᱟᱦᱟᱸᱭ ᱦᱚᱲᱮ ᱞᱟᱹᱭᱫᱟ ᱡᱮ 2 ᱱᱚᱢᱵᱚᱨ ᱠᱟᱛᱮᱢ ᱠᱟᱢᱟᱣ ᱮᱫᱟ ᱴᱟᱠᱟ, ᱩᱱᱤ ᱦᱚᱲ ᱦᱚᱸ ᱢᱤᱫ ᱫᱤᱱ ᱦᱤᱞᱳᱜ ᱫᱩᱠ ᱵᱤᱯᱚᱫ ᱨᱮ ᱯᱟᱲᱟᱜᱼᱟᱭ, ᱩᱱ ᱦᱤᱞᱳᱜ ᱩᱱᱤ ᱦᱚᱸ ᱥᱟᱦᱟᱡᱽᱡᱚᱭᱮᱢ, ᱮᱸᱰᱮᱠᱷᱟᱱ ᱜᱮ ᱢᱮᱱᱟᱭ ᱡᱮ ᱵᱟᱝ, ᱥᱚᱴᱷᱤᱠ ᱵᱷᱟᱵᱽ ᱛᱮᱜᱮ ᱴᱟᱠᱟᱢ ᱠᱟᱢᱟᱣ ᱠᱟᱫᱟ᱾ ᱥᱟᱱᱟᱢ ᱦᱚᱲᱜᱮ ᱴᱟᱠᱟ ᱯᱚᱭᱥᱟ ᱠᱟᱢᱟᱣ ᱛᱟᱵᱚᱱ ᱯᱮ᱾ ᱦᱚᱲ ᱫᱚ ᱵᱚᱦᱩ ᱠᱤᱪᱷᱩ ᱠᱚ ᱢᱮᱱᱟ, ᱵᱷᱟᱜᱮ ᱦᱚᱲ ᱦᱚᱸ ᱵᱟᱹᱲᱤᱡᱟᱜ ᱠᱚ ᱢᱮᱱᱟ ᱟᱨ ᱵᱟᱹᱲᱤᱡ ᱦᱚᱲ ᱦᱚᱸ ᱵᱟᱹᱲᱤᱡᱟᱜ ᱠᱚ ᱢᱮᱱ ᱜᱮᱭᱟ᱾ ᱛᱟᱦᱚᱞᱮ ᱦᱚᱲᱟᱜ ᱠᱟᱛᱷᱟ ᱵᱟᱝ ᱟᱸᱡᱚᱢ ᱠᱟᱛᱮ ᱱᱤᱡᱮ ᱟᱢ ᱵᱤᱪᱟᱹᱨ ᱠᱟᱛᱮ ᱧᱮᱞ ᱢᱮ ᱚᱠᱟᱴᱟᱜ ᱠᱚᱨᱟᱣ ᱞᱮᱠᱷᱟᱱ ᱵᱮᱴᱟᱨᱚᱜᱼᱟ᱾ ᱛᱚ ᱵᱷᱟᱜᱮ ᱜᱮᱭᱟᱵᱚᱱ ᱥᱟᱱᱛᱟᱲ ᱠᱚᱫᱚ ᱥᱟᱱᱟᱢ ᱦᱚᱲᱜᱮ, ᱠᱤᱱᱛᱩ ᱫᱤᱠᱩ ᱪᱷᱟᱹᱛᱤᱠ ᱫᱚ ᱱᱚᱝᱠᱟ ᱫᱚ ᱵᱟᱝ ᱠᱚ ᱩᱭᱦᱟᱹᱨᱟ᱾ ᱵᱷᱟᱜᱮ ᱥᱚᱢᱚᱭ ᱵᱷᱟᱜᱮ, ᱵᱟᱹᱲᱤᱡ ᱥᱚᱢᱚᱭ ᱵᱟᱹᱲᱤᱡ᱾ ᱛᱟᱨ ᱢᱚᱫᱽᱫᱷᱮ ᱱᱤᱡᱮᱨᱟᱜ ᱯᱨᱚᱯᱷᱤᱴ ᱞᱟᱦᱟ ᱧᱮᱞ ᱦᱩᱭᱩᱜᱼᱟ, ᱱᱤᱡᱮᱨᱟᱜ ᱪᱮᱫ ᱞᱟᱵᱷ ᱪᱮᱫ ᱞᱚᱥ ᱢᱮᱱᱟᱜᱼᱟ᱾ ᱫᱤᱥᱚᱢ ᱦᱚᱲ ᱫᱚ ᱢᱮᱱᱟᱜ ᱠᱚᱜᱮᱭᱟ, ᱛᱟᱦᱮᱱ ᱜᱮᱭᱟ ᱠᱚ᱾ ᱛᱟᱨ ᱞᱟᱦᱟ ᱱᱤᱡᱮ ᱞᱟᱦᱟ ᱧᱮᱞᱚᱜ ᱦᱩᱭᱩᱜᱼᱟ, ᱱᱤᱡᱮ ᱪᱤᱠᱟᱹᱛᱮᱢ ᱵᱟᱧᱪᱟᱜᱼᱟ, ᱛᱚᱵᱮ ᱱᱟᱥᱮ ᱟᱢ ᱦᱚᱲᱮᱢ ᱵᱟᱧᱪᱟᱣ ᱫᱟᱲᱮᱭᱟᱭᱟ᱾ ᱚᱱᱠᱟ ᱞᱮᱠᱟᱭ ᱠᱟᱹᱢᱤ ᱡᱮᱢᱚᱱ ᱵᱟᱝ ᱦᱩᱭᱩᱜ ᱢᱟᱱ, ᱡᱟᱨ ᱡᱚᱱᱱᱮ ᱦᱚᱲ ᱴᱷᱮᱱ ᱠᱷᱚᱭ ᱞᱟᱜᱟᱜ ᱢᱟᱱ, ᱦᱮᱸ ᱥᱮ ᱵᱟᱝ? ᱱᱤᱡᱮᱨᱟᱜ ᱡᱮᱦᱮᱛᱩ ᱚᱠᱟᱛ ᱢᱮᱱᱟᱜᱼᱟ, ᱱᱤᱡᱮᱨᱟᱜ ᱡᱮᱦᱮᱛᱩ ᱚᱱᱠᱟ ᱞᱮᱠᱟᱱᱟᱜ ᱠᱷᱚᱢᱚᱛᱟ ᱢᱮᱱᱟᱜᱼᱟ, ᱠᱷᱚᱢᱚᱛᱟ ᱡᱩᱫᱤ ᱵᱟᱝ ᱛᱟᱦᱮᱱᱟ, ᱛᱚᱠᱷᱚᱱ ᱫᱚ ᱦᱟᱛ ᱯᱟᱛᱟᱣ ᱜᱮ ᱦᱩᱭᱩᱜᱼᱟ᱾ ᱛᱚ ᱴᱷᱤᱠ ᱜᱮᱭᱟ, ᱛᱟᱦᱚᱞᱮ ᱥᱟᱱᱟᱢ ᱦᱚᱲ ᱜᱮ ᱩᱱᱱᱚᱛᱤ ᱨᱮᱱᱟᱜ ᱠᱩᱨᱩᱢᱩᱴᱩ ᱛᱟᱵᱚᱱ ᱯᱮ, ᱯᱚᱭᱥᱟ ᱠᱟᱢᱟᱣ ᱛᱟᱵᱚᱱ ᱯᱮ ᱞᱟᱦᱟ᱾ ᱯᱷᱟᱥᱴ ᱯᱚᱭᱥᱟ ᱠᱟᱢᱟᱣ ᱨᱮᱱᱟᱜ ᱠᱩᱨᱩᱢᱩᱴᱩ ᱛᱟᱵᱚᱱ ᱯᱮ, ᱡᱟᱦᱟᱸᱭ ᱡᱩᱫᱤ ᱚᱱᱠᱟ ᱞᱮᱠᱟᱱᱟᱜ ᱢᱟᱨᱟᱝ ᱠᱨᱤᱭᱮᱴᱟᱨ ᱠᱚᱯᱮ ᱵᱮᱱᱟᱣ ᱟᱠᱟᱱ ᱛᱟᱵᱚᱱᱟ᱾ ᱛᱚ ᱴᱷᱤᱠ ᱜᱮᱭᱟ, ᱛᱟᱦᱚᱞᱮ ᱛᱤᱱᱟᱹᱜ ᱵᱷᱤᱰᱤᱭᱳ ᱫᱚ ᱱᱤᱛᱚᱜ ᱛᱟᱦᱮᱸ ᱠᱟᱱᱟ᱾ ᱪᱚᱞᱚ ᱛᱚ ᱥᱟᱱᱟᱢ ᱦᱚᱲ ᱥᱟᱨ ᱜᱚᱰ ᱡᱚᱦᱟᱨ᱾